ᱫᱮᱞᱟ ᱫᱚ ᱯᱟᱹᱦᱤᱞᱟᱜ ᱠᱚᱢᱮᱱᱴ ᱵᱚᱱ ᱧᱮᱞ ᱠᱟᱜ ᱞᱮᱜᱮ, ᱚᱱᱟ ᱫᱚᱭ ᱠᱚᱢᱮᱱᱴ ᱠᱟᱫᱟ ᱵᱤᱠᱟᱥ ᱦᱮᱢᱵᱨᱚᱢ᱾ ᱟᱨ ᱱᱩᱭᱟᱜ ᱠᱚᱢᱮᱱᱴ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱟᱫᱚ ᱢᱤᱢᱤᱫ ᱜᱚᱴᱮᱡ ᱠᱟᱛᱮ ᱵᱚᱱ ᱯᱟᱲᱦᱟᱣᱟ ᱟᱨ ᱚᱱᱟ ᱨᱮᱭᱟᱜ ᱨᱚᱲ ᱨᱩᱣᱟᱹᱲ ᱵᱚᱱ ᱮᱢᱟᱭᱟ᱾ ᱡᱤᱥᱩ ᱢᱟᱨᱟᱝ ᱜᱟᱛᱮ ᱠᱚ, ᱤᱧ ᱜᱮ ᱞᱩᱯᱮᱱ ᱦᱮᱢᱵᱨᱚᱢ ᱟᱨ ᱟᱯᱮ ᱯᱮ ᱧᱮᱞ ᱫᱟ ᱰᱤᱭᱳ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ᱾ ᱟᱭᱢᱟ ᱦᱚᱲ ᱜᱮ ᱤᱧᱟᱹᱜ ᱵᱷᱤᱰᱤᱭᱳ ᱞᱟᱛᱟᱨ ᱨᱮᱠᱚ ᱠᱚᱢᱮᱱᱴ ᱠᱟᱫᱟ ᱟᱨ ᱩᱱᱠᱩ ᱠᱚ ᱢᱩᱫᱽ ᱨᱮ ᱵᱟᱨ ᱦᱚᱲ ᱛᱮᱦᱮᱧ ᱫᱚ ᱠᱚᱢᱮᱱᱴ ᱨᱮᱭᱟᱜ ᱨᱤᱯᱞᱟᱭ ᱵᱚᱱ ᱮᱢᱟᱣᱠᱤᱱᱟ᱾ ᱟᱫᱚ ᱩᱱᱠᱤᱱᱟᱜ ᱠᱚᱢᱮᱱᱴ ᱵᱚᱱ ᱧᱮᱞ ᱠᱟᱜ ᱞᱮᱜᱮ ᱟᱨ ᱩᱱᱠᱤᱱᱟᱜ ᱧᱩᱛᱩᱢ ᱪᱮᱫ ᱪᱮᱫ ᱠᱟᱱᱟ, ᱟᱫᱚ ᱤᱱᱟᱹ ᱛᱟᱭᱚᱢ ᱨᱤᱯᱞᱟᱭ ᱵᱚᱱ ᱮᱢᱟᱣᱠᱤᱱᱟ᱾ ᱫᱮᱞᱟ ᱟᱫᱚ ᱯᱟᱹᱦᱤᱞᱟᱜ ᱠᱚᱢᱮᱱᱴ ᱵᱚᱱ ᱧᱮᱞ ᱠᱟᱜ ᱞᱮᱜᱮ, ᱚᱱᱟ ᱫᱚᱭ ᱠᱚᱢᱮᱱᱴ ᱠᱟᱫᱟ ᱵᱤᱠᱟᱥ ᱦᱮᱢᱵᱨᱚᱢ᱾ ᱟᱨ ᱱᱩᱭᱟᱜ ᱠᱚᱢᱮᱱᱴ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱟᱫᱚ ᱢᱤᱢᱤᱫ ᱜᱚᱴᱮᱡ ᱠᱟᱛᱮ ᱵᱚᱱ ᱯᱟᱲᱦᱟᱣᱟ ᱟᱨ ᱚᱱᱟ ᱨᱮᱭᱟᱜ ᱨᱚᱲ ᱨᱩᱣᱟᱹᱲ ᱵᱚᱱ ᱮᱢᱟᱭᱟ᱾ ᱯᱟᱹᱦᱤᱞ ᱱᱟᱢᱵᱟᱨ ᱨᱮᱫᱚ ᱢᱮᱱᱟᱜᱼᱟ, ᱡᱚᱛᱚ ᱫᱷᱚᱨᱚᱢ ᱨᱤᱱ ᱫᱷᱚᱨᱚᱢ ᱜᱩᱨᱩ ᱦᱚᱲ ᱠᱚ ᱯᱩᱡᱟᱹ ᱟᱠᱚᱣᱟ, ᱡᱮᱭᱥᱮ ᱡᱤᱥᱩ, ᱨᱟᱢ, ᱠᱨᱤᱥᱱᱟ, ᱦᱚᱱᱩᱢᱟᱱ, ᱟᱨᱦᱚᱸ ᱮᱢᱟᱱ ᱠᱚ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱛᱟᱭᱟ, ᱱᱩᱭ ᱵᱚᱭᱦᱟ ᱫᱚ ᱱᱚᱝᱠᱟ ᱞᱮᱠᱟᱭ ᱠᱚᱢᱮᱱᱴ ᱠᱟᱫᱟ ᱡᱮ ᱡᱚᱛᱚ ᱫᱷᱚᱨᱚᱢ ᱨᱮᱱ ᱦᱚᱲ ᱫᱚ ᱩᱱᱠᱩ ᱫᱚ ᱦᱚᱲ ᱠᱚ ᱯᱩᱡᱟᱹ ᱟᱠᱚ ᱠᱟᱱᱟ᱾ ᱟᱨ ᱩᱱᱤ ᱢᱮᱱ ᱠᱮᱫᱟ ᱡᱮᱢᱚᱱ ᱡᱤᱥᱩ, ᱨᱟᱢ, ᱠᱨᱤᱥᱱᱟ, ᱦᱚᱱᱩᱢᱟᱱ᱾ ᱛᱚ ᱱᱩᱭ ᱵᱚᱭᱦᱟᱣᱟᱜ ᱢᱮᱱ ᱨᱮᱫᱚ ᱚᱠᱚᱭ ᱠᱚᱠᱚ ᱤᱥᱟᱹᱭ ᱠᱟᱱᱟ ᱟᱨ ᱩᱱᱠᱩ ᱫᱚ ᱡᱤᱥᱩ ᱢᱟᱹᱥᱤ ᱠᱚ ᱰᱚᱵᱚᱜ ᱟᱭ ᱠᱟᱱ ᱥᱮᱠᱚ ᱥᱮᱵᱟᱣᱟᱭ ᱠᱟᱱ, ᱟᱨ ᱩᱱᱤ ᱫᱚ ᱤᱥᱥᱚᱨ ᱫᱚᱭ ᱵᱟᱝ ᱠᱟᱱᱟ, ᱩᱱᱤ ᱫᱚᱭ ᱢᱟᱱᱣᱟ ᱠᱟᱱᱟ, ᱱᱩᱭ ᱵᱚᱭᱦᱟᱣᱟᱜ ᱢᱮᱱ ᱨᱮ᱾ ᱟᱫᱚ ᱱᱚᱜᱼᱚ ᱱᱚᱝᱠᱟ ᱜᱮ ᱟᱭᱢᱟ ᱦᱚᱲ ᱟᱹᱰᱤ ᱞᱮᱠᱟᱱ ᱠᱟᱛᱷᱟ ᱠᱚ ᱢᱮᱱᱟ, ᱢᱮᱱᱠᱷᱟᱱ ᱥᱟᱹᱨᱤᱭᱟᱜ ᱛᱮᱫ ᱫᱚ ᱵᱟᱠᱚ ᱵᱟᱰᱟᱭᱟ᱾ ᱟᱫᱚ ᱫᱮᱞᱟ ᱛᱮᱦᱮᱧ ᱱᱩᱭ ᱵᱚᱭᱦᱟ ᱜᱮ ᱵᱟᱭᱵᱮᱞ ᱠᱷᱚᱱ ᱵᱚᱱ ᱩᱫᱩᱜ ᱟᱭᱟ ᱡᱮ ᱡᱤᱥᱩ ᱢᱟᱹᱥᱤ ᱫᱚᱭ ᱢᱟᱱᱣᱟ ᱠᱟᱱᱟ ᱥᱮ ᱤᱥᱥᱚᱨ ᱠᱟᱱᱟ᱾ ᱫᱮᱞᱟ ᱟᱫᱚ ᱵᱚᱱ ᱧᱮᱞ ᱠᱟᱜ ᱞᱮᱜᱮ᱾ ᱵᱷᱟᱜᱮ ᱥᱚᱢᱵᱟᱫ ᱡᱚᱦᱚᱱ ᱚᱞ ᱟᱠᱟᱫ ᱚᱱᱟ ᱨᱮᱭᱟᱜ 8 ᱦᱟᱹᱴᱤᱧ 58 ᱠᱟᱹᱞᱤ ᱨᱮ᱾ ᱚᱸᱰᱮ ᱡᱤᱥᱩ ᱢᱟᱹᱥᱤᱭ ᱢᱮᱱ ᱮᱫᱟ ᱡᱮ ᱤᱧ ᱫᱚ ᱟᱵᱨᱟᱦᱟᱢ ᱠᱷᱚᱱ ᱢᱟᱲᱟᱝ ᱨᱮ ᱢᱤᱱᱟᱹᱧᱟ᱾ ᱟᱫᱚ ᱛᱤᱱ ᱡᱚᱠᱷᱟᱡ ᱡᱤᱥᱩ ᱢᱟᱹᱥᱤ ᱱᱚᱣᱟ ᱫᱷᱟᱹᱨᱛᱤ ᱨᱮ ᱵᱟᱭ ᱦᱮᱡ ᱠᱟᱱ ᱛᱟᱦᱮᱱᱟ ᱟᱨ ᱟᱵᱨᱟᱦᱟᱢ ᱵᱤᱫᱟᱹᱞ ᱨᱮᱭᱟᱜ ᱠᱟᱛᱷᱟᱭ ᱢᱮᱱ ᱮᱫᱟ, ᱛᱚᱵᱮ ᱵᱩᱡᱷᱟᱹᱣ ᱢᱮ, ᱛᱚ ᱡᱤᱥᱩ ᱢᱟᱹᱥᱤ ᱫᱚᱭ ᱢᱟᱱᱣᱟ ᱠᱟᱱᱟ ᱥᱮ ᱤᱥᱥᱚᱨ ᱠᱟᱱᱟ? ᱚᱠᱟ ᱵᱤᱫᱟᱹᱞ ᱨᱮ ᱢᱤᱫᱴᱮᱡ ᱢᱟᱱᱣᱟ ᱵᱟᱭ ᱛᱟᱦᱮᱸ ᱠᱟᱱ ᱟᱨ ᱚᱱᱟ ᱵᱤᱫᱟᱹᱞ ᱨᱮᱭᱟᱜ ᱠᱟᱛᱷᱟ ᱜᱮ ᱟᱡ ᱡᱤᱥᱩ ᱢᱟᱹᱥᱤᱭ ᱢᱮᱱ ᱮᱫᱟ ᱡᱮ ᱟᱵᱨᱟᱦᱟᱢ ᱠᱷᱚᱱ ᱢᱟᱲᱟᱝ ᱨᱮ ᱤᱧ ᱫᱚ ᱢᱤᱱᱟᱹᱧᱟ, ᱛᱚ ᱵᱩᱡᱷᱟᱹᱣ ᱢᱮ, ᱢᱤᱫᱴᱮᱡ ᱢᱟᱱᱣᱟ ᱥᱮᱫᱟᱭ ᱨᱮᱭᱟᱜ ᱛᱟᱦᱮᱱ ᱚᱠᱛᱚ ᱥᱮ ᱩᱱ ᱡᱚᱠᱷᱟᱡ ᱨᱮᱭᱟᱜ ᱠᱟᱛᱷᱟ ᱫᱚ ᱪᱤᱠᱟᱛᱮᱭ ᱢᱮᱱ ᱫᱟᱲᱮ ᱠᱮᱭᱟ ᱡᱮ ᱢᱟᱲᱟᱝ ᱠᱷᱚᱱ ᱢᱤᱱᱟᱹᱧᱟ? ᱛᱚ ᱱᱚᱰᱮ ᱜᱮ ᱵᱩᱡᱷᱟᱹᱣ ᱢᱮ, ᱡᱤᱥᱩ ᱢᱟᱹᱥᱤ ᱫᱚ ᱢᱟᱱᱣᱟ ᱫᱚᱭ ᱵᱟᱝ ᱠᱟᱱᱟ, ᱢᱮᱱᱠᱷᱟᱱ ᱡᱟᱭᱡᱩᱜᱽ ᱛᱟᱦᱮᱱ ᱤᱥᱥᱚᱨ ᱠᱟᱱᱟᱭ᱾ ᱩᱱᱤᱭᱟᱜ ᱫᱚ ᱮᱦᱚᱵ ᱦᱚᱸ ᱵᱟᱹᱱᱩᱜᱼᱟ, ᱢᱩᱪᱟᱹᱫ ᱦᱚᱸ ᱵᱟᱹᱱᱩᱜᱼᱟ᱾ ᱩᱱᱤ ᱫᱚ ᱥᱮᱫᱟᱭ ᱠᱷᱚᱱ ᱢᱮᱱᱟᱭᱟ ᱟᱨ ᱛᱟᱦᱮᱸ ᱟᱠᱟᱱᱟᱭ, ᱛᱟᱦᱮᱱᱟ᱾ ᱚᱱᱟᱛᱮ ᱡᱤᱥᱩ ᱢᱟᱹᱥᱤ ᱢᱟᱱᱣᱟ ᱫᱚᱭ ᱵᱟᱝ ᱠᱟᱱᱟ᱾ ᱟᱫᱚ ᱟᱨᱦᱚᱸ ᱵᱚᱱ ᱧᱮᱞ ᱠᱟᱜ ᱞᱮᱜᱮ᱾ ᱱᱚᱰᱮ ᱩᱱᱤ ᱫᱚᱥᱟᱨ ᱦᱟᱹᱴᱤᱧ ᱨᱮ ᱩᱱᱤ ᱵᱚᱭᱦᱟ ᱫᱚᱭ ᱠᱚᱢᱮᱱᱴ ᱠᱟᱫᱟ, ᱥᱟᱨᱱᱟ ᱫᱷᱟᱨᱢᱟ ᱢᱤᱫᱴᱟᱝ ᱱᱚᱝᱠᱟᱱ ᱫᱷᱟᱨᱚᱢ ᱠᱟᱱᱟ ᱡᱟᱦᱟᱸ ᱫᱚ ᱫᱷᱟᱨᱟᱛᱤ ᱢᱟᱱᱮ ᱯᱨᱟᱠᱨᱤᱛᱤᱠ ᱯᱩᱡᱟ ᱨᱮᱱᱟᱜ ᱱᱤᱭᱚᱢ ᱠᱟᱱᱟ᱾ ᱛᱚ ᱜᱟᱛᱮ, ᱱᱩᱭᱟᱜ ᱢᱮᱱ ᱨᱮᱭᱟᱜ ᱢᱟᱱᱮ ᱫᱚ ᱱᱚᱣᱟ ᱠᱟᱱᱟ, ᱥᱟᱨᱱᱟ ᱫᱷᱚᱨᱚᱢ ᱫᱚ ᱱᱚᱝᱠᱟᱱ ᱫᱷᱚᱨᱚᱢ ᱠᱟᱱᱟ, ᱚᱠᱟᱴᱟᱜ ᱫᱚ ᱫᱷᱟᱹᱨᱛᱤ ᱯᱩᱡᱟᱹ ᱨᱮᱭᱟᱜ ᱱᱤᱭᱚᱢ ᱠᱟᱱ᱾ ᱛᱚ ᱱᱚᱰᱮ ᱟᱯᱮ ᱯᱮ ᱟᱸᱡᱚᱢᱮᱫ ᱛᱟᱵᱚᱱᱟ ᱡᱮ ᱚᱠᱚᱭ ᱠᱚ ᱥᱟᱨᱱᱟ ᱫᱷᱚᱨᱚᱢ ᱠᱚ ᱢᱟᱱᱟᱣᱮᱫ ᱠᱟᱱ, ᱩᱱᱠᱩ ᱫᱚ ᱟᱠᱚ ᱛᱮᱠᱚ ᱵᱤᱠᱟᱹᱜ ᱠᱟᱱᱟ, ᱥᱮ ᱦᱚᱲ ᱦᱚᱸᱠᱚ ᱢᱮᱛᱟ ᱠᱚ ᱠᱟᱱᱟ ᱡᱮ ᱱᱩᱠᱩ ᱫᱚ ᱯᱨᱟᱠᱨᱤᱛᱤᱠ ᱯᱩᱡᱚᱠ ᱠᱟᱱᱟ ᱠᱚ, ᱢᱟᱱᱮ ᱥᱤᱨᱡᱚᱱ ᱠᱚ ᱰᱚᱵᱚᱜ ᱟᱜ ᱠᱟᱱᱟ᱾ ᱟᱫᱚ ᱟᱯᱮ ᱯᱮ ᱧᱮᱞ ᱞᱮᱠᱷᱟᱱ ᱵᱚᱭᱦᱟ ᱠᱚ, ᱡᱮ ᱮᱴᱟᱜ ᱮᱴᱟᱜ ᱫᱷᱚᱨᱚᱢ ᱨᱮᱱ ᱦᱚᱲ ᱫᱚ ᱥᱤᱨᱡᱚᱱ ᱠᱚ ᱰᱚᱵᱚᱜ ᱟᱜ ᱠᱟᱱᱟ, ᱜᱚᱲᱦᱚᱱ ᱢᱩᱴᱷᱟᱹᱱ ᱠᱚ ᱰᱚᱵᱚᱜ ᱟᱠᱚ ᱠᱟᱱᱟ, ᱥᱮ ᱢᱤᱢᱤᱫ ᱢᱩᱨᱦᱩᱫ ᱰᱷᱚᱯ ᱠᱚᱠᱚ ᱰᱚᱵᱚᱜ ᱟᱜ ᱠᱟᱱᱟ, ᱢᱮᱱᱠᱷᱟᱱ ᱚᱠᱚᱭ ᱠᱚ ᱡᱤᱥᱩ ᱢᱟᱹᱥᱤ ᱠᱚ ᱯᱟᱸᱡᱟ ᱟᱠᱟᱫᱮ, ᱟᱨ ᱩᱱᱠᱩ ᱫᱚ ᱱᱚᱝᱠᱟ ᱫᱚ ᱵᱟᱝ᱾ ᱟᱨ ᱚᱱᱟ ᱤᱭᱟᱹ ᱛᱮᱜᱮ ᱱᱩᱠᱩ ᱛᱟᱞᱟ ᱨᱮᱫᱚ ᱱᱚᱝᱠᱟ ᱢᱤᱫᱴᱮᱡ ᱵᱷᱤᱱᱟᱹ ᱵᱷᱤᱱᱤ ᱟᱨ ᱨᱮᱴᱮ ᱯᱮᱴᱮ ᱡᱟᱱᱟᱢᱚᱜ ᱠᱟᱱᱟ᱾ ᱪᱮᱫᱟᱜ ᱡᱮ ᱩᱱᱠᱩ ᱦᱚᱲ ᱠᱚ ᱢᱮᱱᱟ, ᱟᱞᱮ ᱫᱚ ᱟᱹᱫ ᱠᱷᱚᱱ ᱜᱮ ᱢᱮᱱᱟᱜ ᱞᱮᱭᱟ ᱟᱨ ᱥᱤᱨᱡᱚᱱ ᱜᱮ ᱟᱞᱮ ᱞᱮ ᱰᱚᱵᱚᱜ ᱟᱹᱜᱩᱣᱟᱜ ᱠᱟᱱᱟ᱾ ᱢᱮᱱᱠᱷᱟᱱ ᱤᱥᱟᱹᱭ ᱫᱷᱚᱨᱚᱢ ᱦᱚᱲ ᱠᱚ ᱥᱮ ᱡᱤᱥᱩ ᱢᱟᱹᱥᱤ ᱚᱠᱚᱭ ᱠᱚ ᱯᱟᱸᱡᱟ ᱟᱠᱟᱫᱮ, ᱢᱮᱛᱟᱜ ᱢᱮ ᱟᱞᱮ, ᱛᱚ ᱟᱞᱮ ᱫᱚ ᱚᱱᱠᱟ ᱫᱚ ᱵᱟᱝ᱾ ᱛᱚ ᱪᱮᱫᱟᱜ ᱵᱟᱝ? ᱫᱮᱞᱟ ᱟᱫᱚ ᱵᱟᱭᱵᱮᱞ ᱠᱷᱚᱱ ᱵᱚᱱ ᱧᱮᱞ ᱠᱟᱜ ᱞᱮᱜᱮ᱾ ᱫᱮᱞᱟ ᱟᱫᱚ ᱵᱚᱱ ᱧᱮᱞ ᱠᱟᱜ ᱞᱮᱜᱮ ᱥᱤᱨᱡᱟᱹᱣ ᱯᱩᱛᱷᱤ ᱚᱱᱟ ᱨᱮᱭᱟᱜ 9 ᱦᱟᱹᱴᱤᱧ 1 ᱠᱟᱹᱞᱤ ᱨᱮ, ᱤᱥᱥᱚᱨ ᱫᱚ ᱱᱩᱦᱟ ᱟᱨ ᱩᱱᱤ ᱨᱮᱱ ᱦᱚᱯᱚᱱ ᱠᱚᱭ ᱵᱷᱚᱨᱟᱫ ᱠᱚᱣᱟ ᱟᱨᱮ ᱢᱮᱛᱟᱫ ᱠᱚᱣᱟ, ᱡᱚ ᱵᱟᱦᱟᱜ ᱯᱮ, ᱥᱟᱸᱜᱮᱜ ᱯᱮ ᱟᱨ ᱫᱷᱟᱹᱨᱛᱤ ᱯᱮᱨᱮᱡ ᱯᱮ᱾ ᱛᱚ ᱜᱟᱛᱮ ᱠᱚ, ᱟᱯᱮ ᱯᱮ ᱟᱸᱡᱚᱢ ᱠᱮᱫᱟ ᱡᱮ ᱱᱚᱰᱮ ᱱᱚᱝᱠᱟᱭ ᱢᱮᱱ ᱮᱫᱟ ᱤᱥᱥᱚᱨ ᱵᱟ ᱫᱚ ᱡᱮ ᱟᱯᱮ ᱡᱚ ᱵᱟᱦᱟᱜ ᱯᱮ ᱟᱨ ᱱᱚᱣᱟ ᱫᱷᱟᱹᱨᱛᱤ ᱯᱮᱨᱮᱡ ᱯᱮ᱾ ᱟᱨ ᱥᱤᱨᱡᱟᱹᱣ ᱯᱩᱛᱷᱤ ᱮᱦᱚᱵ ᱨᱮ 1 ᱦᱟᱹᱴᱤᱧ ᱨᱮ ᱡᱩᱫᱤ ᱟᱵᱚ ᱵᱚ ᱧᱮᱞ ᱞᱮᱠᱷᱟᱱ, ᱚᱸᱰᱮ ᱤᱥᱥᱚᱨ ᱵᱟᱭ ᱢᱮᱱ ᱮᱫᱟ ᱡᱮ ᱩᱱᱤ ᱫᱚ ᱥᱮᱨᱢᱟ ᱟᱨ ᱫᱷᱟᱹᱨᱛᱤ ᱵᱮᱱᱟᱣ ᱠᱮᱫᱟ ᱥᱮ ᱥᱤᱨᱡᱟᱹᱣ ᱠᱮᱫᱟ᱾ ᱟᱨ ᱱᱚᱰᱮ ᱵᱚ ᱧᱮᱞ ᱮᱫᱟ, ᱱᱚᱰᱮ ᱤᱥᱥᱚᱨ ᱵᱟ ᱚᱱᱟ ᱜᱷᱟᱨᱚᱸᱡᱽ ᱨᱮᱱ ᱠᱚ ᱡᱚᱛᱚ ᱦᱚᱲ ᱡᱮ ᱱᱚᱣᱟ ᱫᱷᱟᱹᱨᱛᱤ ᱟᱯᱮ ᱯᱮᱨᱮᱡ ᱯᱮ᱾ ᱛᱚ ᱱᱚᱰᱮ ᱟᱵᱚ ᱵᱚᱱ ᱧᱮᱞ ᱮᱫᱟ, ᱥᱟᱨᱱᱟ ᱫᱷᱚᱨᱚᱢ ᱦᱚᱲ ᱫᱚ ᱫᱷᱟᱹᱨᱛᱤ ᱠᱚ ᱰᱚᱵᱚᱜ ᱟᱜ ᱠᱟᱱᱟ, ᱟᱨ ᱢᱮᱱᱠᱷᱟᱱ ᱤᱥᱟᱹᱭ ᱦᱚᱲ ᱫᱚ ᱵᱟᱝ, ᱥᱮ ᱚᱠᱚᱭ ᱠᱚ ᱡᱤᱥᱩ ᱢᱟᱹᱥᱤ ᱠᱚ ᱯᱟᱸᱡᱟᱭᱮᱫᱮ ᱩᱱᱠᱩ ᱫᱚ ᱵᱟᱝ᱾ ᱪᱮᱫᱟᱜ? ᱮᱱᱛᱮ ᱱᱚᱜᱼᱚᱭ ᱫᱷᱟᱹᱨᱛᱤ ᱵᱚᱱ ᱧᱮᱞᱮᱫ ᱠᱟᱱ, ᱱᱚᱣᱟ ᱫᱚ ᱢᱤᱫᱴᱮᱡ ᱥᱤᱨᱡᱚᱱ ᱠᱟᱱᱟ ᱟᱨ ᱤᱥᱥᱚᱨ ᱵᱟ ᱫᱚᱭ ᱥᱤᱥᱤᱨᱡᱟᱹᱣᱤᱡ ᱠᱟᱱᱟ᱾ ᱛᱚ ᱱᱚᱝᱠᱟ ᱞᱮᱠᱟ ᱱᱚᱣᱟ ᱞᱮᱞᱦᱟᱣᱟᱜ ᱠᱟᱹᱢᱤ ᱫᱚ ᱚᱠᱚᱭᱮ ᱠᱟᱹᱢᱤ ᱠᱮᱭᱟ? ᱤᱥᱟᱹᱭ ᱦᱚᱲ ᱫᱚ ᱵᱟᱠᱚ ᱠᱟᱹᱢᱤᱭᱟ᱾ ᱮᱱᱛᱮᱫ ᱩᱱᱠᱩᱣᱟᱜ ᱢᱮᱱ ᱫᱚ ᱠᱟᱱᱟ ᱡᱮ ᱤᱥᱥᱚᱨ ᱵᱟᱵᱟ ᱜᱮ ᱥᱤᱥᱤᱨᱡᱟᱹᱣᱤᱡ ᱠᱟᱱᱟ ᱟᱨ ᱱᱚᱣᱟ ᱫᱚ ᱯᱩᱨᱟᱹᱯᱩᱨᱤ ᱛᱮ ᱥᱟᱹᱵᱤᱛ ᱢᱮᱱᱟᱜᱼᱟ ᱟᱨ ᱥᱟᱹᱵᱩᱛ ᱜᱮᱭᱟ᱾ ᱟᱨ ᱚᱱᱟᱛᱮ ᱟᱞᱮ ᱫᱚ ᱥᱤᱨᱡᱚᱱ ᱫᱚ ᱵᱟᱞᱮ ᱰᱚᱵᱚᱜᱼᱟ, ᱵᱤᱪ ᱠᱚᱢ ᱥᱤᱥᱤᱨᱡᱟᱹᱣᱤᱡ ᱞᱮ ᱰᱚᱵᱚᱜ ᱟᱭ ᱠᱟᱱᱟ᱾ ᱛᱚ ᱫᱮᱞᱟ ᱛᱮᱥᱟᱨ ᱦᱟᱹᱴᱤᱧ ᱵᱚᱱ ᱧᱮᱞ ᱠᱟᱜ ᱞᱮᱜᱮ, ᱚᱸᱰᱮ ᱪᱮᱫ ᱮ ᱢᱮᱱᱫᱟ᱾ ᱛᱮᱥᱟᱨ ᱦᱟᱹᱴᱤᱧ ᱨᱮ ᱱᱚᱝᱠᱟᱭ ᱢᱮᱱ ᱮᱫᱟ, ᱫᱷᱟᱹᱨᱛᱤ ᱵᱟᱝ ᱛᱟᱦᱮᱱᱟ, ᱟᱱᱠᱷᱟᱱ ᱚᱠᱟᱨᱮᱢ ᱛᱟᱦᱮᱱᱟ? ᱛᱚ ᱱᱩᱭ ᱵᱚᱭᱦᱟᱣᱟᱜ ᱢᱮᱱ ᱨᱮᱭᱟᱜ ᱢᱟᱱᱮ ᱫᱚ ᱠᱟᱱᱟ, ᱫᱷᱟᱹᱨᱛᱤ ᱡᱩᱫᱤ ᱵᱟᱝ ᱛᱟᱦᱮᱱ ᱠᱷᱟᱱ ᱟᱢ ᱫᱚ ᱚᱠᱟᱨᱮᱢ ᱛᱟᱦᱮᱱᱟ? ᱛᱚ ᱟᱯᱮ ᱯᱮ ᱧᱮᱞ ᱮᱫᱟ ᱟᱨ ᱯᱮ ᱟᱸᱡᱚᱢ ᱮᱫᱟ, ᱱᱩᱭ ᱵᱚᱭᱦᱟᱣᱟᱜ ᱠᱚᱢᱮᱱᱴ ᱫᱚ ᱵᱩᱡᱷᱟᱹᱜ ᱠᱟᱱᱟ ᱡᱮ ᱱᱩᱭ ᱵᱚᱭᱦᱟᱣᱟᱜ ᱵᱚᱦᱚᱜ ᱨᱮᱫᱚ ᱦᱟᱛᱟᱝ ᱫᱚ ᱟᱹᱰᱤ ᱢᱚᱡᱽ ᱛᱮᱫᱚ ᱵᱟᱭ ᱠᱟᱹᱢᱤᱭᱮᱫᱟ᱾ ᱪᱮᱫᱟᱜ ᱡᱮ ᱱᱩᱭᱟᱜ ᱠᱚᱢᱮᱱᱴ ᱛᱮᱜᱮ ᱵᱩᱡᱷᱟᱹᱜ ᱠᱟᱱᱟ ᱵᱟᱹᱣᱞᱟᱹᱦᱟ ᱵᱟᱹᱣᱞᱟᱹᱦᱟ᱾ ᱞᱟᱦᱟᱨᱮ 2 ᱱᱟᱢᱵᱟᱨ ᱨᱮ ᱪᱮᱫ ᱵᱚᱱ ᱧᱮᱞ ᱠᱮᱫ ᱛᱟᱭᱟ ᱡᱮ ᱚᱸᱰᱮ ᱫᱚ ᱫᱷᱟᱹᱨᱛᱤ ᱰᱚᱵᱚᱜ ᱟᱜ ᱠᱟᱱᱟ, ᱟᱨᱦᱚᱸ ᱚᱱᱟ ᱫᱷᱟᱹᱨᱛᱤ ᱨᱮᱜᱮ ᱱᱚᱸᱰᱮᱭ ᱛᱟᱦᱮᱱ ᱠᱟᱱᱟ᱾ ᱟᱫᱚ ᱱᱩᱭ ᱵᱚᱭᱦᱟ ᱴᱷᱮᱱ ᱢᱤᱫᱴᱮᱱ ᱠᱩᱠᱞᱤᱧ ᱫᱚᱦᱚᱭᱮᱫᱟ, ᱟᱢ ᱚᱠᱟᱴᱟᱜ ᱨᱮᱢ ᱛᱟᱦᱮᱱᱟ? ᱪᱮᱫ ᱟᱢ ᱫᱚ ᱚᱱᱟᱜᱮᱢ ᱰᱚᱵᱚᱜ ᱟᱜᱼᱟ? ᱱᱤᱛᱚᱜ ᱠᱟᱛᱷᱟ ᱨᱮᱭᱟᱜ ᱠᱟᱛᱷᱟ, ᱥᱟᱵ ᱠᱟᱜ ᱢᱮ ᱱᱤᱛᱚᱜ ᱟᱢ ᱢᱤᱫᱴᱮᱱ ᱚᱲᱟᱜ ᱮᱢ ᱵᱮᱱᱟᱣ ᱠᱮᱫᱟ, ᱚᱱᱟ ᱚᱲᱟᱜ ᱨᱮᱢ ᱛᱟᱦᱮᱱ ᱠᱟᱱᱟ, ᱚᱱᱟ ᱚᱲᱟᱜ ᱟᱢᱮᱢ ᱰᱚᱵᱚᱜ ᱟᱜᱼᱟ? ᱚᱱᱟ ᱚᱲᱟᱜ ᱟᱢᱮᱢ ᱡᱚᱦᱟᱨᱟᱜᱼᱟ? ᱵᱟᱝᱟ ᱛᱷᱚᱨ᱾ ᱪᱮᱫᱟᱜ ᱵᱟᱝ? ᱟᱢᱮᱢ ᱵᱮᱱᱟᱣ ᱠᱟᱫᱟ, ᱚᱱᱟ ᱰᱚᱵᱚᱜ ᱟᱜ ᱢᱮ, ᱚᱱᱟ ᱡᱚᱦᱟᱨᱟᱜ ᱢᱮ᱾ ᱛᱚ ᱱᱚᱰᱮ ᱟᱢᱟᱜ ᱠᱟᱛᱷᱟ ᱛᱮᱜᱮ ᱥᱟᱹᱵᱤᱛᱚᱜ ᱠᱟᱱᱟ ᱡᱮ ᱟᱢ ᱫᱚ ᱩᱱᱟᱹᱜ ᱟᱹᱠᱤᱞ ᱟᱨ ᱵᱩᱡᱽ ᱫᱚ ᱥᱮ ᱵᱟᱰᱟᱭ ᱫᱚ ᱵᱟᱹᱱᱩᱜ ᱛᱟᱢᱟ᱾ ᱫᱷᱟᱹᱨᱛᱤ ᱫᱚ ᱰᱚᱵᱚᱜ ᱟᱜ ᱞᱟᱹᱜᱤᱫ ᱫᱚ ᱵᱟᱝ, ᱫᱷᱟᱹᱨᱛᱤ ᱫᱚ ᱛᱟᱦᱮᱱ ᱞᱟᱹᱜᱤᱫ ᱤᱥᱥᱚᱨ ᱵᱟᱵᱟ ᱫᱚᱭ ᱵᱮᱱᱟᱣ ᱠᱟᱫᱟ᱾ ᱧᱮᱞ ᱠᱟᱜ ᱞᱮᱜᱮ ᱩᱱᱤ ᱵᱚᱭᱦᱟ ᱪᱮᱫ ᱮ ᱢᱮᱱᱫᱟ ᱯᱮ ᱦᱟᱹᱴᱤᱧ ᱨᱮ᱾ ᱫᱷᱟᱹᱨᱛᱤ ᱵᱟᱝ ᱛᱟᱦᱮᱱᱟ, ᱮᱱᱠᱷᱟᱱ ᱚᱠᱟᱨᱮᱢ ᱛᱟᱦᱮᱱᱟ? ᱡᱤᱥᱩ ᱪᱮᱛᱟᱱ ᱨᱮ, ᱠᱩᱨᱩᱥ ᱪᱮᱛᱟᱱ ᱨᱮᱢ ᱛᱟᱦᱮᱱᱟ, ᱨᱟᱢ ᱴᱷᱮᱱ ᱪᱮ ᱦᱚᱱᱩᱢᱟᱱ ᱴᱷᱮᱱ? ᱟᱢ ᱜᱮ ᱫᱤᱢᱟᱜᱽ ᱞᱟᱜᱟᱣ ᱠᱟᱛᱮ ᱦᱩᱫᱤᱥ ᱢᱮ ᱟᱨ ᱵᱟᱭᱵᱮᱞ ᱠᱤᱛᱟᱵ ᱞᱮᱠᱟ ᱜᱮ ᱦᱤᱛᱟᱹᱞ ᱠᱤᱛᱟᱵ ᱯᱟᱲᱦᱟᱣ ᱞᱮᱜᱟᱭ ᱢᱮ᱾ ᱛᱚ ᱵᱚᱭᱦᱟ ᱠᱚ, ᱟᱯᱮ ᱯᱮ ᱟᱸᱡᱚᱢ ᱠᱮᱫ ᱛᱟᱵᱚᱱᱟ, ᱱᱩᱭ ᱵᱚᱭᱦᱟ ᱫᱚ ᱱᱚᱝᱠᱟᱭ ᱢᱮᱱᱫᱟ ᱡᱮ ᱫᱷᱟᱹᱨᱛᱤ ᱵᱟᱝ ᱛᱟᱦᱮᱱ ᱠᱷᱟᱱ ᱟᱢ ᱫᱚ ᱚᱠᱟᱨᱮᱢ ᱛᱟᱦᱮᱸ ᱠᱚᱜᱼᱟ? ᱛᱚ ᱵᱚᱭᱦᱟ, ᱤᱧ ᱢᱮᱛᱟᱢ ᱠᱟᱱᱟ, ᱱᱚᱣᱟ ᱫᱷᱟᱹᱨᱛᱤ ᱫᱚ ᱰᱚᱵᱚᱜ ᱟᱜ ᱞᱟᱹᱜᱤᱫ ᱫᱚ ᱵᱟᱝ ᱠᱟᱱᱟ, ᱱᱚᱣᱟ ᱫᱷᱟᱹᱨᱛᱤ ᱫᱚ ᱛᱟᱦᱮᱱ ᱞᱟᱹᱜᱤᱫ ᱠᱟᱱᱟ᱾ ᱱᱩᱭ ᱢᱮᱱᱫᱟ, ᱚᱠᱚᱭ ᱴᱷᱮᱱ ᱮᱢ ᱛᱟᱦᱮᱱᱟ? ᱡᱤᱥᱩ ᱴᱷᱮᱱ ᱥᱮ ᱨᱟᱢ ᱴᱷᱮᱱ, ᱦᱚᱱᱩᱢᱟᱱ ᱴᱷᱮᱱ ᱥᱮ ᱟᱨᱦᱚᱸ ᱱᱚᱝᱠᱟ ᱚᱠᱚᱭ ᱴᱷᱮᱱ? ᱟᱫᱚ ᱱᱤᱛᱚᱜ ᱧᱮᱞ ᱢᱮ, ᱱᱤᱛᱚᱜ ᱫᱚ ᱟᱞᱮ ᱫᱚ ᱫᱷᱟᱹᱨᱛᱤ ᱨᱮ ᱢᱮᱱᱟᱜ ᱞᱮᱭᱟ᱾ ᱫᱷᱟᱹᱨᱛᱤ ᱨᱮ ᱛᱟᱦᱮᱱ ᱛᱩᱞᱩᱡ ᱟᱞᱮ ᱫᱚ ᱚᱠᱟ ᱨᱮᱞᱮ ᱛᱟᱦᱮᱱᱟ? ᱫᱷᱟᱹᱨᱛᱤ ᱨᱮᱜᱮ ᱞᱮ ᱛᱟᱦᱮᱱᱟ ᱥᱮ ᱚᱠᱟ ᱨᱮᱞᱮ ᱛᱟᱦᱮᱱᱟ? ᱫᱷᱟᱹᱨᱛᱤ ᱨᱮᱜᱮ᱾ ᱟᱨ ᱤᱱᱟᱹ ᱠᱟᱛᱮ ᱛᱤᱱ ᱡᱚᱠᱷᱚᱡ ᱟᱞᱮ ᱫᱚ ᱱᱚᱣᱟ ᱫᱷᱟᱹᱨᱛᱤ ᱞᱮ ᱵᱟᱹᱜᱤᱭᱟᱜᱼᱟ, ᱥᱚᱡᱷᱮ ᱟᱞᱮ ᱫᱚ ᱤᱥᱥᱚᱨ ᱵᱟᱵᱟ ᱴᱷᱮᱱ ᱞᱮ ᱪᱟᱞᱟᱜᱼᱟ᱾ ᱛᱚ ᱱᱤᱛᱚᱜ ᱟᱢ ᱫᱷᱟᱹᱨᱛᱤ ᱨᱮᱢ ᱛᱟᱦᱮᱱ ᱠᱟᱱᱟ, ᱟᱢ ᱦᱩᱫᱤᱥᱚᱜ ᱢᱮ, ᱟᱢ ᱚᱠᱟᱨᱮᱢ ᱛᱟᱦᱮᱱᱟ? ᱢᱤᱫ ᱫᱤᱱ ᱢᱟ ᱟᱢ ᱦᱚᱸᱢ ᱜᱩᱡᱩᱜ ᱜᱮ, ᱛᱚ ᱟᱢ ᱚᱠᱟᱨᱮᱢ ᱛᱟᱦᱮᱱᱟ? ᱚᱱᱟᱛᱮ ᱦᱚᱲᱟᱜ ᱫᱚ ᱟᱞᱚᱢ ᱜᱩᱱᱟᱹᱱᱚᱜᱼᱟ, ᱟᱢᱟᱜ ᱜᱩᱱᱟᱹᱱᱚᱜ ᱢᱮ, ᱟᱢ ᱚᱠᱟᱨᱮᱢ ᱛᱟᱦᱮᱱᱟ᱾ ᱤᱱᱟᱹ ᱠᱟᱛᱮ ᱱᱚᱛᱮ ᱞᱟᱛᱟᱨ ᱥᱮᱫ ᱨᱮ ᱠᱚᱢᱮᱱᱴ ᱠᱟᱫᱟ, ᱟᱢ ᱫᱤᱢᱟᱜᱽ ᱞᱟᱜᱟᱣ ᱢᱮ, ᱵᱟᱭᱵᱮᱞ ᱪᱮᱫ ᱞᱮᱠᱟᱢ ᱯᱟᱲᱦᱟᱜ ᱠᱟᱱᱟ ᱚᱱᱠᱟ ᱜᱮ ᱦᱤᱛᱟᱹᱞ ᱫᱚ ᱯᱟᱲᱦᱟᱜ ᱢᱮ᱾ ᱟᱫᱚ ᱵᱚᱭᱦᱟ, ᱟᱢᱤᱧ ᱠᱩᱞᱤᱭᱮᱫ ᱢᱮᱭᱟ, ᱱᱚᱣᱟ ᱦᱤᱛᱟᱹᱞ ᱫᱚ ᱚᱠᱚᱭ ᱚᱞ ᱟᱠᱟᱫᱟ? ᱟᱨ ᱱᱚᱣᱟ ᱫᱚ ᱪᱮᱫ ᱵᱟᱭᱵᱮᱞ ᱥᱟᱶ ᱟᱢᱮᱢ ᱛᱩᱞᱟᱹ ᱡᱚᱠᱷᱟ ᱫᱟᱲᱮᱭᱟᱜᱼᱟ? ᱟᱨ ᱱᱚᱣᱟ ᱦᱤᱛᱟᱹᱞ ᱨᱮ ᱱᱚᱝᱠᱟᱱᱟᱜ ᱥᱟᱹᱵᱤᱛ ᱢᱮ ᱡᱮ ᱚᱠᱟ ᱴᱷᱮᱡ ᱚᱞ ᱢᱮᱱᱟᱜᱼᱟ ᱡᱮ ᱱᱚᱣᱟ ᱫᱚ ᱤᱥᱥᱚᱨᱟᱜ ᱯᱩᱛᱷᱤ ᱠᱟᱱᱟ ᱢᱮᱱᱛᱮ᱾ ᱟᱨ ᱤᱥᱥᱚᱨᱟᱜ ᱯᱩᱛᱷᱤ ᱠᱟᱱ ᱠᱷᱟᱱ ᱩᱱᱤ ᱚᱠᱚᱭ ᱫᱚ ᱟᱯᱮ ᱤᱥᱥᱚᱨ ᱯᱮ ᱢᱟᱱᱟᱣ ᱫᱮ ᱥᱮ ᱵᱚᱸᱜᱟ ᱯᱮ ᱢᱟᱱᱟᱣ ᱫᱮ, ᱩᱱᱤ ᱫᱚ ᱪᱮᱫ ᱞᱮᱠᱟᱱᱟ? ᱤᱥᱥᱚᱨ ᱵᱟᱨᱟᱵᱟᱹᱨᱤ ᱠᱟᱱᱟᱭ ᱥᱮ ᱪᱮᱫ ᱞᱮᱠᱟᱱᱟ? ᱟᱢ ᱱᱚᱣᱟ ᱨᱮᱱᱟᱜ ᱛᱮᱞᱟ ᱡᱟᱹᱨᱩᱲ ᱠᱟᱛᱮᱢ ᱮᱢᱚᱜᱼᱟ᱾ ᱫᱮᱞᱟ ᱟᱫᱚ ᱱᱤᱛᱚᱜ ᱫᱚ ᱫᱚᱥᱟᱨ ᱵᱚᱱ ᱧᱮᱞ ᱠᱟᱭ ᱞᱮᱜᱮ, ᱩᱱᱤ ᱵᱚᱭᱦᱟ ᱪᱮᱫ ᱮ ᱠᱚᱢᱮᱱᱴ ᱠᱟᱫᱟ᱾ ᱧᱩᱛᱩᱢ ᱛᱟᱭ ᱫᱚ ᱢᱟᱱᱟᱥ ᱢᱟᱨᱟᱱᱰᱤ᱾ ᱜᱚᱡ ᱛᱟᱭᱱᱚᱢ ᱫᱚ ᱢᱟᱱᱣᱟ ᱦᱚᱯᱚᱱ ᱥᱮᱨᱢᱟ ᱛᱮᱫᱚ ᱵᱟᱠᱚ ᱪᱟᱞᱟᱠᱟ᱾ ᱟᱱᱫᱷᱵᱤᱥᱣᱟᱥ᱾ ᱜᱚᱡ ᱛᱟᱭᱱᱚᱢ ᱫᱚ ᱫᱚᱥᱟᱨ ᱛᱮᱥᱟᱨ ᱛᱮ ᱡᱚᱱᱢ ᱠᱚ ᱱᱟᱢᱟ᱾ ᱞᱮᱞᱦᱟ ᱤᱥᱟᱹᱭ᱾ ᱥᱮᱨᱢᱟ ᱨᱮᱫᱚ ᱪᱮᱫ ᱟᱢ ᱵᱟᱵᱟᱭ ᱫᱤᱥᱚᱢ ᱟᱠᱟᱣᱟᱫ ᱯᱮᱭᱟ?" ᱛᱚ ᱜᱟᱛᱮ ᱠᱚ, ᱟᱯᱮ ᱯᱮ ᱟᱸᱡᱚᱢ ᱠᱮᱫᱟ, ᱱᱩᱭ ᱵᱚᱭᱦᱟ ᱫᱚ ᱱᱚᱝᱠᱟ ᱞᱮᱠᱟᱭ ᱠᱚᱢᱮᱱᱴ ᱮᱫᱟ ᱡᱮ ᱜᱚᱡ ᱛᱟᱭᱱᱚᱢ ᱫᱚ ᱢᱟᱱᱣᱟ ᱦᱚᱯᱚᱱ ᱫᱚ ᱥᱮᱨᱢᱟ ᱛᱮᱫᱚ ᱵᱟᱠᱚ ᱪᱟᱞᱟᱜᱼᱟ᱾ ᱟᱫᱚ ᱴᱷᱤᱠ ᱜᱮᱭᱟ ᱵᱚᱭᱦᱟ, ᱟᱢᱮᱢ ᱠᱚᱢᱮᱱᱴ ᱠᱟᱫᱟᱢ, ᱵᱷᱟᱜᱮ ᱠᱟᱫᱟᱢ᱾ ᱟᱫᱚ ᱟᱢᱟᱜ ᱠᱚᱢᱮᱱᱴ ᱨᱮᱭᱟᱜ ᱨᱤᱯᱞᱟᱭ ᱢᱤᱢᱤᱫ ᱜᱚᱴᱮᱡ ᱠᱟᱛᱮᱧ ᱮᱢᱟᱢ ᱠᱟᱱᱟ ᱡᱮ ᱜᱚᱡ ᱛᱟᱭᱱᱚᱢ ᱢᱟᱱᱣᱟ ᱫᱚ ᱚᱠᱟ ᱛᱮᱠᱚ ᱪᱟᱞᱟᱜ ᱠᱟᱱᱟ᱾ ᱫᱮᱞᱟ ᱟᱫᱚ ᱵᱟᱭᱵᱮᱞ ᱠᱷᱚᱱ ᱵᱚᱱ ᱧᱮᱞ ᱠᱟᱜ ᱞᱮᱜᱮ᱾ ᱫᱮᱞᱟ ᱟᱫᱚ ᱵᱚᱱ ᱧᱮᱞ ᱠᱟᱜ ᱞᱮᱜᱮ ᱡᱚᱦᱚᱱ ᱥᱚᱫᱚᱨ ᱯᱩᱛᱷᱤ, ᱚᱱᱟ ᱨᱮᱭᱟᱜ 20 ᱦᱟᱹᱴᱤᱧ 4 ᱠᱟᱹᱞᱤ ᱨᱮ᱾ ᱟᱨ ᱱᱚᱣᱟ ᱫᱚᱨᱥᱚᱱ ᱥᱮ ᱥᱟᱢᱮ ᱫᱚ ᱩᱱ ᱡᱚᱠᱷᱚᱡ ᱮ ᱧᱟᱢ ᱮᱫᱟ, ᱛᱤᱱ ᱡᱚᱠᱷᱚᱡ ᱫᱚ ᱡᱚᱦᱚᱱ ᱚᱠᱟ ᱫᱚ ᱯᱟᱴᱢᱚᱥ ᱴᱟᱹᱯᱩ ᱨᱮ ᱚᱸᱰᱮ ᱤᱥᱥᱚᱨ ᱵᱟᱵᱟᱣᱟᱜ ᱢᱤᱫᱴᱮᱡ ᱫᱚᱨᱥᱚᱱ ᱮ ᱧᱮᱞ ᱠᱮᱫ᱾ ᱟᱨ ᱚᱱᱟ ᱫᱚᱨᱥᱚᱱ ᱛᱟᱞᱟ ᱛᱮᱫᱚ ᱤᱥᱥᱚᱨ ᱵᱟᱵᱟ ᱫᱚ ᱩᱫᱩᱜ ᱟᱭ ᱠᱟᱱᱟ ᱥᱮ ᱱᱚᱝᱠᱟ ᱞᱮᱠᱟᱭ ᱧᱮᱞ ᱮᱫᱟ ᱡᱮ ᱥᱮᱨᱢᱟ ᱨᱮ ᱩᱱᱤ ᱫᱚ ᱟᱭᱢᱟ ᱰᱷᱮᱨ ᱦᱚᱲᱮ ᱧᱮᱞ ᱠᱮᱫ ᱠᱚᱣᱟ᱾ ᱚᱠᱚᱭ ᱠᱚᱫᱚ ᱤᱥᱟᱹᱭ ᱦᱚᱲ ᱠᱚ ᱛᱟᱦᱮᱸ ᱠᱟᱱᱟ ᱟᱨ ᱚᱠᱚᱭ ᱠᱚᱫᱚ ᱤᱥᱥᱚᱨ ᱵᱟᱠᱚ ᱵᱟᱰᱟᱭ ᱠᱟᱫᱮ ᱵᱤᱱᱫᱤᱱ ᱦᱚᱲ ᱦᱚᱸᱠᱚ ᱛᱟᱦᱮᱸ ᱠᱟᱱᱟ᱾ ᱟᱨ ᱩᱱᱠᱩ ᱫᱚ ᱡᱚᱛᱚ ᱦᱚᱲ ᱜᱚᱡ ᱠᱟᱛᱮ ᱜᱮ ᱥᱮᱨᱢᱟ ᱠᱚ ᱥᱮᱱ ᱞᱮᱱᱟ ᱟᱨ ᱩᱱᱠᱩᱣᱟᱜ ᱢᱤᱫ ᱢᱤᱫ ᱠᱟᱛᱮ ᱵᱤᱪᱟᱹᱨ ᱦᱩᱭ ᱮᱱᱟ᱾ ᱛᱚ ᱵᱚᱭᱦᱟ, ᱟᱢᱮᱢ ᱯᱟᱲᱦᱟᱣ ᱫᱟᱲᱮᱭᱟᱜᱼᱟ ᱡᱚᱦᱚᱱ ᱥᱚᱫᱚᱨ ᱯᱩᱛᱷᱤ, ᱚᱱᱟ ᱨᱮᱭᱟᱜ 20 ᱦᱟᱹᱴᱤᱧ 4 ᱠᱟᱹᱞᱤ ᱨᱮ, ᱡᱮ ᱜᱚᱡ ᱠᱟᱛᱮ ᱦᱚᱲ ᱚᱠᱟ ᱛᱮᱠᱚ ᱪᱟᱞᱟᱜᱼᱟ᱾ ᱤᱱᱟᱹ ᱠᱟᱛᱮ ᱠᱚᱢᱮᱱᱴ ᱠᱟᱫᱟ, ᱜᱚᱡ ᱛᱟᱭᱱᱚᱢ ᱫᱚ ᱫᱚᱥᱟᱨ ᱛᱮᱥᱟᱨ ᱛᱮ ᱡᱟᱱᱟᱢ ᱠᱚ ᱧᱟᱢᱟ, ᱞᱮᱞᱦᱟ ᱤᱥᱟᱹᱭ᱾ ᱟᱨᱦᱚᱸ ᱱᱩᱭ ᱵᱚᱭᱦᱟ ᱫᱚ ᱱᱚᱝᱠᱟᱭ ᱢᱮᱱ ᱮᱫᱟ ᱡᱮ ᱜᱚᱡ ᱛᱟᱭᱚᱢ ᱫᱚ ᱯᱟᱹᱦᱤᱞ, ᱫᱚᱥᱟᱨ, ᱛᱮᱥᱟᱨ ᱢᱟᱱᱣᱟ ᱫᱚ ᱡᱟᱱᱟᱢ ᱠᱚ ᱧᱟᱢᱟ᱾ ᱟᱫᱚ ᱪᱮᱫ ᱥᱟᱹᱨᱤ ᱜᱮ ᱢᱟᱱᱣᱟ ᱡᱟᱱᱟᱢ ᱠᱚ ᱧᱟᱢᱟ ᱫᱚᱥᱟᱨ ᱛᱮᱥᱟᱨ? ᱟᱫᱚ ᱵᱚᱭᱦᱟ, ᱱᱚᱣᱟ ᱨᱮᱱᱟᱜ ᱛᱮᱞᱟ ᱢᱟ ᱟᱢ ᱢᱟ ᱡᱟᱹᱨᱩᱲ ᱜᱤᱧ ᱮᱢᱟᱢ᱾ ᱱᱤᱛᱚᱜ ᱟᱢ ᱢᱮᱱᱟᱢᱟ, ᱟᱢ ᱫᱚ ᱪᱮᱫ ᱯᱟᱹᱦᱤᱞ ᱡᱚᱱᱚᱢᱮᱢ ᱧᱟᱢ ᱠᱟᱫᱟ, ᱫᱚᱥᱟᱨ ᱡᱚᱱᱚᱢᱮᱢ ᱧᱟᱢ ᱠᱟᱜᱼᱟ, ᱥᱮ ᱛᱮᱥᱟᱨ ᱡᱚᱱᱚᱢᱮᱢ ᱧᱟᱢ ᱠᱟᱫᱟ? ᱱᱚᱣᱟ ᱨᱮᱭᱟᱜ ᱛᱮᱞᱟ ᱟᱢ ᱡᱟᱹᱨᱩᱲᱮᱢ ᱤᱢᱟᱹᱧᱟ᱾ ᱟᱫᱚ ᱱᱤᱛᱚᱜ ᱟᱢ ᱛᱮᱞᱟᱧ ᱮᱢᱟᱢ ᱠᱟᱱᱟ ᱡᱮ ᱢᱟᱱᱣᱟ ᱫᱚ ᱫᱚᱥᱟᱨ ᱛᱮᱥᱟᱨ ᱡᱟᱱᱟᱢ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱫᱮᱞᱟ ᱟᱫᱚ ᱵᱚᱱ ᱧᱮᱞ ᱠᱟᱜ ᱞᱮᱜᱮ ᱤᱵᱨᱤ ᱯᱩᱛᱷᱤ, ᱚᱱᱟ ᱨᱮᱭᱟᱜ 9 ᱦᱟᱹᱴᱤᱧ 27 ᱠᱟᱹᱞᱤ ᱨᱮ᱾ ᱟᱨ ᱱᱚᱰᱮ ᱚᱞ ᱠᱟᱱᱟ, ᱪᱮᱫ ᱞᱮᱠᱟ ᱢᱟᱱᱣᱟ ᱠᱚ ᱞᱟᱹᱜᱤᱫ ᱱᱤᱴ ᱠᱟᱱᱟ ᱢᱤᱫ ᱫᱚᱢ ᱜᱩᱡᱩᱜ ᱟᱨ ᱤᱱᱟᱹ ᱛᱟᱭᱚᱢ ᱫᱚ ᱵᱤᱪᱟᱹᱨ ᱢᱮᱱᱟᱜᱼᱟ᱾ ᱛᱚ ᱵᱚᱭᱦᱟ, ᱱᱚᱰᱮ ᱧᱮᱞ ᱢᱮ ᱟᱨ ᱟᱸᱡᱚᱢ ᱢᱮ, ᱢᱟᱱᱣᱟ ᱠᱚ ᱞᱟᱹᱜᱤᱫ ᱱᱤᱴ ᱠᱟᱱᱟ ᱢᱤᱫ ᱫᱷᱟᱣ ᱜᱩᱡᱩᱜ ᱟᱨ ᱤᱱᱟᱹ ᱛᱟᱭᱚᱢ ᱵᱤᱪᱟᱹᱨ᱾ ᱛᱚ ᱟᱢᱟᱜ ᱢᱮᱱ ᱨᱮ ᱢᱟᱱᱣᱟ ᱡᱩᱫᱤ ᱵᱟᱨ ᱯᱮ ᱫᱷᱟᱣ ᱡᱟᱱᱟᱢ ᱠᱚ ᱧᱟᱢᱟ, ᱮᱸᱰᱮᱠᱷᱟᱱ ᱱᱚᱰᱮ ᱫᱚ ᱵᱤᱪᱟᱹᱨ ᱨᱮᱭᱟᱜ ᱠᱟᱛᱷᱟ ᱫᱚ ᱪᱤᱠᱟᱛᱮ ᱦᱮᱡ ᱠᱚᱜᱼᱟ ᱵᱚᱭᱦᱟ? ᱵᱤᱪᱟᱹᱨ ᱨᱮᱭᱟᱜ ᱠᱟᱛᱷᱟ ᱛᱚ ᱵᱟᱝ ᱦᱤᱡᱩᱜᱼᱟ᱾ ᱟᱢᱮᱢ ᱢᱮᱱ ᱮᱫᱟ ᱟᱢᱟᱜ ᱠᱟᱛᱷᱟ ᱞᱮᱠᱟᱛᱮ ᱡᱮ ᱢᱟᱱᱣᱟᱣᱟᱜ ᱡᱚᱱᱚᱢ ᱫᱚ ᱵᱟᱨ ᱯᱮ ᱫᱷᱟᱣ ᱦᱩᱭᱩᱜᱼᱟ, ᱢᱮᱱᱠᱷᱟᱱ ᱱᱚᱣᱟ ᱫᱚ ᱮᱲᱮ ᱠᱟᱛᱷᱟ ᱠᱟᱱᱟ᱾ ᱥᱩᱡᱷᱤ ᱢᱟᱱᱣᱟ ᱫᱚ ᱢᱤᱫ ᱫᱷᱟᱣ ᱡᱟᱱᱟᱢᱚᱜᱼᱟ ᱟᱨ ᱤᱱᱟᱹ ᱠᱟᱛᱮ ᱜᱩᱡᱩᱜᱼᱟ, ᱟᱨ ᱜᱚᱡ ᱛᱟᱭᱚᱢ ᱫᱚ ᱩᱱᱤᱭᱟᱜ ᱵᱤᱪᱟᱹᱨ ᱦᱩᱭᱩᱜᱼᱟ᱾ ᱛᱚ ᱟᱱᱫᱷᱵᱤᱥᱣᱟᱥ ᱫᱚ ᱚᱠᱟᱴᱟᱜ ᱠᱟᱱᱟ? ᱟᱢᱟᱜ ᱠᱟᱱᱟ, ᱟᱢᱟᱜ᱾ ᱟᱢ ᱟᱸᱫᱷᱟ ᱵᱤᱥᱣᱟᱥ ᱨᱮ ᱢᱮᱱᱟᱜ ᱢᱮᱭᱟ, ᱟᱸᱫᱷᱟ ᱵᱤᱥᱣᱟᱥ ᱨᱮ ᱢᱮᱱᱟᱜ ᱢᱮᱭᱟ, ᱟᱸᱫᱷᱟ ᱯᱟᱹᱛᱭᱟᱹᱣ ᱨᱮ ᱢᱮᱱᱟᱜ ᱢᱮᱭᱟ᱾ ᱢᱟᱱᱣᱟᱣᱟᱜ ᱡᱟᱱᱟᱢ ᱫᱚ ᱢᱤᱫ ᱫᱷᱟᱣ ᱠᱟᱱ ᱜᱮᱭᱟ ᱟᱨ ᱤᱱᱟᱹ ᱠᱟᱛᱮᱫ ᱜᱩᱡᱩᱜ ᱢᱮᱱᱟᱜᱼᱟ ᱟᱨ ᱵᱤᱪᱟᱹᱨ᱾ ᱥᱮᱨᱢᱟ ᱨᱮᱫᱚ ᱪᱮᱫ ᱟᱢ ᱵᱟᱵᱟᱭ ᱫᱤᱥᱟᱹᱢ ᱟᱠᱟᱣᱟᱫ ᱯᱮᱭᱟ? ᱛᱚ ᱵᱚᱭᱦᱟ ᱠᱚ, ᱱᱚᱰᱮ ᱟᱯᱮ ᱯᱮ ᱟᱸᱡᱚᱢ ᱠᱮᱫᱟ, ᱩᱱᱤ ᱵᱚᱭᱦᱟ ᱫᱚ ᱱᱚᱝᱠᱟᱭ ᱠᱚᱢᱮᱱᱴ ᱠᱟᱫᱟ ᱡᱮ ᱥᱮᱨᱢᱟ ᱨᱮᱫᱚ ᱟᱢ ᱵᱟᱵᱟᱭ ᱫᱤᱥᱟᱹᱢ ᱠᱟᱜ ᱯᱮᱭᱟ? ᱦᱮᱸ ᱵᱚᱭᱦᱟ, ᱦᱮᱸ, ᱟᱞᱮᱨᱮᱱ ᱵᱟᱵᱟ ᱜᱮᱭ ᱫᱤᱥᱟᱹᱢ ᱠᱟᱜ ᱞᱮᱭᱟ᱾ ᱮᱱᱛᱮᱫ ᱫᱷᱟᱹᱨᱛᱤ ᱨᱮ ᱪᱮᱫ ᱞᱮᱠᱟ ᱟᱢ ᱵᱟᱵᱟ ᱜᱮ ᱡᱚᱛᱚᱣᱟᱜ ᱮ ᱪᱤᱠᱟᱣᱟᱢ ᱠᱟᱱᱟ ᱟᱢ ᱠᱟᱹᱴᱤᱡ ᱮᱢ ᱛᱟᱦᱮᱱ ᱠᱷᱚᱱ ᱜᱮ, ᱴᱷᱤᱠ ᱚᱱᱠᱟ ᱞᱮᱠᱟ ᱜᱮ ᱚᱠᱚᱭᱴᱟᱜ ᱟᱞᱮᱨᱮᱱ ᱤᱥᱥᱚᱨ ᱵᱟᱵᱟ ᱠᱟᱱ, ᱥᱤᱨᱡᱚᱱ ᱵᱟᱵᱟ, ᱟᱨ ᱩᱱᱤ ᱫᱚ ᱥᱮᱨᱢᱟ ᱫᱤᱥᱚᱢᱮ ᱵᱮᱱᱟᱣ ᱠᱟᱜ ᱞᱮᱭᱟ᱾ ᱟᱫᱚ ᱟᱢ ᱢᱟ ᱵᱟᱢ ᱠᱷᱚᱡᱚᱜ ᱠᱟᱱ ᱥᱮᱨᱢᱟ ᱫᱤᱥᱚᱢ ᱪᱟᱞᱟᱜ ᱢᱟ, ᱟᱫᱚ ᱟᱢ ᱫᱚ ᱚᱠᱟᱨᱮᱢ ᱪᱟᱞᱟᱜᱼᱟ? ᱱᱚᱨᱚᱠ ᱫᱤᱥᱚᱢ ᱜᱮᱢ ᱪᱟᱞᱟᱜᱼᱟ᱾ ᱟᱨ ᱚᱱᱟ ᱜᱮᱢ ᱠᱷᱚᱡᱚᱜ ᱠᱟᱱᱟ ᱛᱷᱚᱨ? ᱟᱫᱚ ᱪᱮᱫ ᱞᱮᱠᱟ ᱟᱞᱮ ᱤᱥᱥᱚᱨ ᱵᱟᱵᱟ ᱥᱮᱨᱢᱟ ᱫᱤᱥᱚᱢᱮ ᱤᱫᱤ ᱞᱮᱭᱟ? ᱵᱷᱟᱹᱜᱤ ᱥᱚᱢᱵᱟᱫ ᱞᱩᱠ ᱮ ᱚᱞ ᱟᱠᱟᱫ, ᱚᱱᱟ ᱨᱮᱭᱟᱜ 23 ᱦᱟᱹᱴᱤᱧ 43 ᱠᱟᱹᱞᱤ ᱨᱮ ᱡᱤᱥᱩ ᱫᱚ ᱩᱱᱤ ᱨᱚᱲ ᱨᱩᱣᱟᱹᱲ ᱟᱫᱮᱭᱟ, "ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚᱢ ᱤᱧ ᱛᱩᱞᱩᱡᱚᱜᱼᱟ ᱯᱟᱨᱟᱰᱟᱭᱤᱥ ᱨᱮ᱾" ᱛᱚ ᱵᱚᱭᱦᱟ, ᱟᱸᱡᱚᱢ ᱠᱮᱫᱟᱢ? ᱱᱚᱰᱮ ᱡᱤᱥᱩ ᱢᱟᱹᱥᱤ ᱠᱚ ᱠᱨᱩᱥ ᱠᱮᱫᱮ, ᱚᱱᱟ ᱦᱟᱱᱟ ᱥᱟ ᱱᱚᱣᱟ ᱥᱟ ᱟᱲᱮ ᱨᱮ ᱵᱟᱨᱭᱟ ᱰᱟᱹᱠᱩ ᱠᱤᱱ ᱛᱟᱦᱮᱸ ᱠᱟᱱᱟ ᱟᱨ ᱡᱤᱥᱩ ᱢᱟᱹᱥᱤ ᱫᱚ ᱛᱟᱞᱟ ᱨᱮ᱾ ᱢᱤᱫ ᱫᱚᱭ ᱢᱮᱛᱟᱭ ᱠᱟᱱᱟ ᱡᱮ, "ᱟᱢ ᱢᱟᱢ ᱤᱥᱥᱚᱨ ᱦᱚᱯᱚᱱ ᱠᱟᱱ, ᱢᱟ ᱟᱵᱚ ᱪᱷᱟᱰᱟᱣ ᱵᱚᱱ ᱢᱮ᱾" ᱟᱨ ᱢᱤᱫ ᱦᱚᱲ ᱫᱚᱭ ᱢᱮᱛᱟᱭ ᱠᱟᱱᱟ, "ᱯᱨᱚᱵᱷᱩ, ᱛᱤᱱ ᱡᱚᱠᱷᱚᱡ ᱟᱢᱟᱜ ᱨᱟᱡᱽ ᱨᱮᱢ ᱦᱤᱡᱩᱜᱼᱟ, ᱟᱢ ᱫᱤᱥᱟᱹᱭᱤᱧ ᱢᱮ᱾" ᱟᱫᱚ ᱩᱱ ᱡᱚᱠᱷᱚᱡ ᱜᱮ ᱩᱱᱤ ᱰᱟᱹᱠᱩᱭ ᱨᱚᱲ ᱨᱩᱣᱟᱹᱲ ᱟᱫᱮᱭᱟ ᱡᱤᱥᱩ ᱢᱟᱹᱥᱤ ᱡᱮ, "ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚᱢ ᱤᱧ ᱛᱩᱞᱩᱡᱚᱜᱼᱟ ᱥᱮᱨᱢᱟ ᱫᱤᱥᱚᱢ ᱨᱮ᱾" ᱛᱚ ᱱᱚᱰᱮᱢ ᱧᱮᱞ ᱮᱫᱟ ᱵᱚᱭᱦᱟ, ᱚᱠᱚᱭ ᱠᱚ ᱡᱤᱥᱩ ᱢᱟᱹᱥᱤ ᱟᱠᱚᱣᱟᱜ ᱠᱟᱹᱭ ᱨᱮᱭᱟᱜ ᱠᱟᱥᱛᱟᱣ ᱥᱟᱞᱟᱜ ᱛᱮᱠᱚ ᱟᱸᱜᱚᱪ ᱮᱫᱮ ᱠᱟᱱ, ᱟᱨ ᱩᱱᱠᱩ ᱫᱚ ᱥᱮᱨᱢᱟ ᱫᱤᱥᱚᱢ ᱜᱮᱠᱚ ᱪᱟᱞᱟᱜᱼᱟ, ᱢᱟᱱᱮ ᱡᱟᱭᱡᱩᱜᱽ ᱤᱥᱥᱚᱨ ᱵᱟᱵᱟ ᱥᱟᱶ ᱠᱚ ᱛᱟᱦᱮᱱᱟ᱾ ᱛᱚ ᱱᱤᱛᱚᱜ ᱟᱢ ᱜᱩᱱᱟᱹᱱᱚᱜ ᱢᱮ, ᱟᱢ ᱫᱚ ᱚᱠᱟᱨᱮᱢ ᱪᱟᱞᱟᱜᱼᱟ? ᱥᱮᱨᱢᱟᱢ ᱪᱟᱞᱟᱜᱼᱟ ᱥᱮ ᱱᱚᱨᱚᱠᱮᱢ ᱪᱟᱞᱟᱜᱼᱟ? ᱟᱢ ᱜᱩᱱᱟᱹᱱᱚᱜ ᱢᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ᱾ ᱢᱟ ᱥᱟᱱᱟᱢ ᱠᱚᱜᱮ ᱡᱤᱥᱩ ᱢᱟᱨᱟᱝ᱾